ᱟᱯᱮ ᱟᱛᱳ ᱨᱮ ᱜᱤᱫᱟᱹ ᱢᱤᱫ ᱧᱤᱫᱟᱹ ᱛᱟᱦᱮᱸ ᱛᱮᱜᱮ, ᱢᱤᱫ ᱧᱤᱫᱟᱹ ᱛᱟᱦᱮᱸ ᱛᱮᱜᱮᱧ ᱦᱮᱣᱟ ᱞᱮᱱᱟ᱾ ᱛᱚ ᱯᱷᱨᱮᱱᱰᱥ, ᱛᱤᱦᱤᱧ ᱫᱚ ᱟᱹᱰᱤ ᱨᱟᱹᱥᱠᱟᱹ ᱠᱷᱚᱵᱚᱨ ᱠᱟᱱᱟ, ᱪᱮᱫᱟᱜ ᱛᱮ ᱟᱵᱚᱨᱮᱱ ᱥᱩᱯᱟᱨ ᱥᱴᱟᱨ ᱚᱠᱚᱭ ᱫᱚᱠᱚ ᱢᱮᱛᱟᱭᱟ ᱞᱟᱣᱩᱥ ᱦᱟᱸᱥᱫᱟ, ᱩᱱᱤ ᱛᱤᱦᱤᱧ ᱦᱤᱨᱳ ᱟᱨ ᱦᱤᱨᱳᱭᱤᱱ ᱵᱮᱱᱟᱜ ᱞᱟᱹᱜᱤᱫ ᱢᱚᱠᱟᱭ ᱮᱢ ᱠᱟᱫᱟ᱾ ᱟᱨ ᱩᱱᱤ ᱱᱚᱣᱟ ᱵᱷᱤᱰᱤᱭᱳ ᱨᱮ ᱢᱮᱱ ᱠᱟᱫᱟ ᱯᱩᱨᱟᱹ ᱰᱤᱴᱮᱞᱥ᱾ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱯᱮ᱾ ᱟᱨ ᱞᱟᱣᱩᱥ ᱫᱟ ᱟᱭᱟᱜ ᱯᱟᱨᱥᱚᱱᱟᱞ ᱣᱟᱴᱥᱮᱯ ᱱᱟᱢᱵᱟᱨ ᱦᱚᱸᱭ ᱮᱢ ᱠᱟᱱᱟ᱾ ᱟᱨ ᱡᱟᱹᱥᱛᱤ ᱫᱚ ᱪᱮᱫ ᱤᱧ ᱞᱟᱹᱭᱟ, ᱱᱚᱣᱟ ᱵᱷᱤᱰᱤᱭᱳ ᱧᱮᱞ ᱠᱟᱛᱮ ᱜᱮ ᱟᱯᱮ ᱯᱩᱨᱟᱹ ᱯᱮ ᱵᱩᱡᱷᱟᱹᱣ ᱫᱟᱲᱮᱭᱟᱜᱼᱟ᱾ ᱟᱫᱚ ᱚᱱᱟ ᱤᱭᱟᱹᱛᱮ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱟᱨ ᱱᱚᱣᱟ ᱪᱮᱱᱮᱞ ᱯᱮ ᱱᱟᱣᱟ ᱠᱷᱟᱱ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱛᱚᱵᱮ ᱫᱮᱞᱟ ᱱᱚᱣᱟ ᱵᱷᱤᱰᱤᱭᱳ ᱵᱚᱱ ᱮᱦᱚᱵ ᱠᱟᱜ ᱞᱮᱜᱮ᱾ ᱟᱯᱮ ᱟᱛᱳ ᱨᱮ ᱜᱤᱫᱟᱹ ᱢᱤᱫ ᱧᱤᱫᱟᱹ ᱛᱟᱦᱮᱸ ᱛᱮᱜᱮ, ᱢᱤᱫ ᱧᱤᱫᱟᱹ ᱛᱟᱦᱮᱸ ᱛᱮᱜᱮᱧ ᱦᱮᱣᱟ ᱞᱮᱱᱟ᱾ ᱟᱯᱮ ᱟᱛᱳ ᱨᱮ ᱜᱤᱫᱟᱹ ᱢᱤᱫ ᱧᱤᱫᱟᱹ ᱛᱟᱦᱮᱸ ᱛᱮᱜᱮ, ᱢᱤᱫ ᱧᱤᱫᱟᱹ ᱛᱟᱦᱮᱸ ᱛᱮᱜᱮᱧ ᱦᱮᱣᱟ ᱞᱮᱱᱟ᱾ ᱤᱧ ᱦᱚᱪᱚ ᱯᱮᱲᱟ ᱫᱟᱫᱟ ᱢᱤᱫ ᱫᱚᱢ ᱧᱟᱯᱟᱢ ᱛᱮᱜᱮ, ᱢᱤᱫ ᱫᱚᱢ ᱧᱟᱯᱟᱢ ᱛᱮᱜᱮ᱾ ᱟᱹᱰᱤ ᱢᱟᱱᱚᱛᱟᱱ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱥᱮᱨᱮᱧ ᱟᱹᱰᱤ ᱩᱥᱟᱹᱨᱟ ᱞᱟᱣᱩᱥ ᱦᱟᱸᱥᱫᱟ ᱥᱳᱥᱟᱞ ᱢᱤᱰᱤᱭᱟ ᱪᱮᱱᱮᱞ ᱨᱮ ᱦᱤᱡᱩᱜ ᱠᱟᱱᱟ᱾ ᱱᱚᱣᱟ ᱥᱮᱨᱮᱧ ᱡᱟᱹᱥᱛᱤ ᱠᱷᱚᱱ ᱡᱟᱹᱥᱛᱤ ᱞᱟᱭᱤᱠ ᱯᱮ, ᱥᱮᱭᱟᱨ ᱯᱮ, ᱟᱨ ᱚᱠᱚᱭ ᱠᱚ ᱮᱠᱴᱚᱨ ᱥᱮ ᱮᱠᱴᱨᱮᱥ ᱵᱮᱱᱟᱜ ᱥᱟᱱᱟᱭᱮᱫ ᱯᱮᱭᱟ, ᱩᱱᱠᱩ ᱫᱟᱭᱟ ᱠᱟᱛᱮ ᱱᱚᱣᱟ ᱞᱟᱣᱩᱥ ᱦᱟᱸᱥᱫᱟ ᱥᱳᱥᱟᱞ ᱢᱤᱰᱤᱭᱟ ᱪᱮᱱᱮᱞ ᱨᱮ ᱟᱯᱮ ᱞᱮ ᱯᱨᱚᱢᱳᱴ ᱯᱮᱭᱟ᱾ ᱚᱠᱚᱭ ᱠᱚ ᱵᱮᱱᱟᱜ ᱥᱟᱱᱟᱭᱮᱫ ᱯᱮᱭᱟ, ᱟᱯᱮᱭᱟᱜ 1 ᱢᱤᱱᱤᱴ ᱨᱮᱭᱟᱜ ᱵᱷᱤᱰᱤᱭᱳ ᱚᱠᱟ ᱞᱟᱣᱩᱥ ᱦᱟᱸᱥᱫᱟ ᱥᱳᱥᱟᱞ ᱢᱤᱰᱤᱭᱟ ᱪᱮᱱᱮᱞ ᱨᱮ ᱥᱮᱨᱮᱧ ᱠᱚ ᱢᱮᱱᱟᱜ, ᱚᱱᱟ ᱠᱚ ᱢᱩᱫᱽ ᱠᱷᱚᱱ ᱜᱮ ᱵᱮᱱᱟᱣ ᱯᱮ ᱟᱨ ᱤᱧᱟᱹᱜ ᱯᱟᱨᱥᱚᱱᱟᱞ ᱣᱟᱴᱥᱮᱯ ᱨᱮ ᱠᱩᱞ ᱛᱟᱵᱚᱱ ᱯᱮ᱾ ᱟᱨ ᱤᱧᱟᱹᱜ ᱯᱟᱨᱥᱚᱱᱟᱞ ᱣᱟᱴᱥᱮᱯ ᱱᱟᱢᱵᱟᱨ ᱫᱚ ᱠᱟᱱᱟ 8809925779᱾ ᱢᱟ ᱛᱚᱵᱮ ᱡᱚᱛᱚ ᱠᱚ ᱡᱚᱦᱟᱨ᱾ ᱯᱷᱨᱮᱱᱰᱥ, ᱱᱚᱣᱟ ᱨᱮᱱ ᱮᱠᱴᱚᱨ ᱫᱚ ᱠᱟᱱᱟᱭ ᱞᱟᱣᱩᱥ ᱦᱟᱸᱥᱫᱟ ᱟᱨ ᱮᱠᱴᱨᱮᱥ ᱫᱚ ᱠᱟᱱᱟᱭ ᱚᱧᱡᱚᱞᱤ ᱥᱚᱨᱮᱱ᱾ ᱟᱨ ᱱᱚᱣᱟ ᱫᱚᱭ ᱥᱮᱨᱮᱧ ᱠᱟᱫᱟ ᱞᱟᱣᱩᱥ ᱦᱟᱸᱥᱫᱟ ᱜᱮ᱾ ᱟᱨ ᱥᱟᱭᱞᱤᱱ᱾ ᱟᱨ ᱢᱤᱭᱩᱡᱤᱠ ᱫᱚᱠᱤᱱ ᱮᱢ ᱠᱟᱫᱟ ᱥᱴᱮᱯᱷᱟᱱ ᱴᱩᱰᱩ ᱟᱨ ᱯᱚᱨᱤᱫᱚᱥ ᱫᱟ᱾ ᱟᱫᱚ ᱱᱚᱣᱟ ᱵᱷᱤᱰᱤᱭᱳ ᱯᱮ ᱠᱩᱥᱤᱭᱟᱛᱤᱧ ᱠᱷᱟᱡ ᱞᱟᱭᱤᱠ ᱟᱨ ᱥᱟᱵᱥᱠᱨᱟᱭᱤᱵ ᱯᱮ, ᱡᱮᱢᱚᱱ ᱱᱚᱝᱠᱟ ᱜᱮ ᱱᱟᱣᱟ ᱱᱟᱣᱟ ᱵᱷᱤᱰᱤᱭᱳ ᱡᱚᱛᱚ ᱠᱷᱚᱱ ᱞᱟᱦᱟᱨᱮᱧ ᱵᱮᱱᱟᱣ ᱞᱮᱠᱷᱟᱡ ᱟᱯᱮ ᱯᱮ ᱧᱟᱢᱟ᱾ ᱟᱫᱚ ᱯᱷᱨᱮᱱᱰᱥ, ᱱᱚᱣᱟ ᱵᱷᱤᱰᱤᱭᱳ ᱧᱮᱞ ᱞᱟᱹᱜᱤᱫ ᱟᱭᱢᱟ ᱟᱭᱢᱟ ᱥᱟᱨᱦᱟᱣ᱾ ᱢᱟ ᱥᱟᱱᱟᱢ ᱠᱚ ᱡᱚᱦᱟᱨ᱾